ᱡᱟᱦᱟᱸ ᱞᱮᱠᱟ ᱦᱤᱥᱟᱹᱵ ᱛᱮ ᱱᱤᱛᱚᱜ ᱢᱟᱣᱵᱟᱫᱤ ᱠᱚᱣᱟᱜ ᱮᱥᱮᱨ ᱟᱨ ᱢᱤᱫ ᱫᱷᱟᱣ ᱛᱮ ᱡᱚᱝᱜᱚᱞ ᱢᱚᱦᱚᱞ ᱴᱚᱴᱷᱟ ᱨᱮ ᱧᱮᱞᱚᱜ ᱠᱟᱱᱟ, ᱚᱱᱟ ᱧᱮᱞᱛᱮ ᱦᱚᱲ ᱠᱚ ᱠᱟᱹᱡ ᱠᱚ ᱵᱚᱛᱚᱨ ᱟᱠᱟᱱᱟ᱾ ᱯᱚᱞᱚᱢᱮᱱ 4 ᱛᱟᱹᱨᱤᱠᱷ ᱦᱤᱞᱳᱜ ᱱᱚᱣᱟ ᱤᱫᱤ ᱠᱟᱛᱮ ᱟᱠᱚ ᱢᱤᱫᱴᱟᱝ ᱯᱳᱥᱴᱟᱨ ᱠᱚ ᱨᱤᱞᱤᱡᱽ ᱞᱮᱫ ᱛᱟᱦᱮᱸᱱ ᱟᱨ ᱯᱳᱥᱴᱟᱨ ᱠᱚ ᱞᱟᱜᱟᱣ ᱞᱮᱫ ᱛᱟᱦᱮᱸᱱ ᱟᱨ ᱤᱱᱟᱹ ᱛᱟᱭᱚᱢ ᱛᱮ ᱡᱚᱝᱜᱚᱞ ᱢᱚᱦᱚᱞ ᱨᱮᱱᱟᱜ ᱴᱚᱴᱷᱟ ᱠᱚ ᱵᱚᱱᱫ ᱨᱮᱱᱟᱜ ᱠᱟᱛᱷᱟ ᱠᱚ ᱞᱟᱹᱭ ᱞᱮᱫ ᱛᱟᱦᱮᱸᱱ ᱟᱨ ᱚᱱᱠᱟᱱᱟᱜ ᱦᱩᱢᱠᱤ ᱠᱚ ᱮᱢᱟᱦᱟᱫ ᱠᱚ ᱛᱟᱦᱮᱸᱱ᱾ ᱚᱱᱟ ᱠᱷᱟᱹᱛᱤᱨ ᱛᱮᱜᱮ ᱱᱚᱣᱟ ᱵᱚᱱᱫ ᱛᱮᱦᱮᱧ ᱦᱩᱭ ᱟᱠᱟᱱᱟ ᱟᱨ ᱫᱚᱠᱟᱱ ᱵᱟᱡᱟᱨ ᱠᱚᱦᱚᱸ ᱵᱚᱱᱫ ᱟᱠᱟᱱᱟ᱾ ᱱᱚᱣᱟ ᱨᱮᱱᱟᱜ ᱮᱥᱮᱨ ᱮᱠᱟᱞ ᱜᱮ ᱧᱮᱞᱚᱜ ᱠᱟᱱᱟ᱾ ᱠᱤᱪᱷᱩ ᱜᱟᱱ ᱡᱟᱦᱟᱸᱭ ᱰᱮᱞᱤ ᱦᱮᱡ ᱠᱟᱛᱮᱱ ᱡᱟᱦᱟᱸᱭ ᱟᱨ ᱩᱛᱩ ᱛᱮᱭᱟᱜ ᱠᱚ ᱵᱮᱯᱟᱨᱟ, ᱩᱱᱠᱩ ᱜᱮ ᱡᱟᱦᱟᱸ ᱠᱚ ᱧᱮᱞᱚᱜ ᱠᱟᱱᱟ, ᱟᱨ ᱵᱟᱝᱠᱷᱟᱱ ᱫᱚ ᱡᱟᱦᱟᱸ ᱛᱤᱱᱟᱹᱜ ᱫᱚᱠᱟᱱ ᱢᱮᱱᱟᱜᱼᱟ, ᱚᱱᱟ ᱵᱟᱫ ᱠᱟᱛᱮᱱ ᱥᱟᱱᱟᱢᱟᱜ ᱜᱮ ᱵᱚᱱᱫ ᱢᱮᱱᱟᱜ ᱟᱠᱟᱫᱼᱟ᱾ ᱵᱟᱸᱠᱩᱲᱟ ᱦᱚᱱᱚᱛ ᱨᱮᱦᱚᱸ ᱱᱚᱣᱟ ᱨᱮᱱᱟᱜ ᱮᱥᱮᱨ ᱟᱭᱢᱟ ᱧᱮᱞᱚᱜ ᱠᱟᱱᱟ᱾ ᱡᱚᱝᱜᱚᱞ ᱢᱚᱦᱚᱞ ᱨᱮᱱᱟᱜ ᱢᱮᱱᱠᱷᱟᱱ ᱫᱚ ᱡᱷᱚᱛᱚ ᱮᱞᱟᱠᱟ ᱨᱮ ᱱᱚᱣᱟ ᱨᱮᱱᱟᱜ ᱡᱟᱹᱥᱛᱤ ᱮᱥᱮᱨ ᱯᱟᱲᱟᱣ ᱠᱟᱱᱟ᱾ ᱱᱚᱣᱟ ᱠᱚ ᱵᱟᱵᱚᱫ ᱛᱮ ᱡᱟᱹᱥᱛᱤ ᱠᱟᱭᱛᱮ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱞᱚᱜᱚᱱ ᱜᱮ ᱱᱟᱦᱟᱜ ᱡᱚᱯᱲᱟᱣ ᱞᱟᱹᱜᱤᱫ ᱟᱞᱮ ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ ᱵᱟᱸᱠᱩᱲᱟ ᱠᱷᱚᱱ ᱱᱟᱦᱟᱜ ᱥᱤᱫᱩ ᱢᱟᱨᱰᱤ᱾ ᱢᱮᱱᱠᱷᱟᱱ ᱚᱱᱟ ᱞᱟᱦᱟᱨᱮ ᱧᱮᱞ ᱦᱩᱭᱩᱜᱼᱟ ᱱᱚᱣᱟ ᱪᱮᱫ ᱞᱮᱠᱟᱱᱟᱜ ᱢᱤᱫᱴᱟᱝ ᱢᱟᱨᱟᱝ ᱮᱥᱮᱨ ᱟᱨ ᱢᱟᱨᱟᱝ ᱱᱚᱣᱟ ᱢᱤᱫᱴᱟᱝ ᱦᱩᱢᱠᱤ ᱢᱟᱣᱵᱟᱫᱤ ᱯᱟᱥᱴᱟ ᱥᱮᱱ ᱠᱷᱚᱱ᱾ ᱥᱤᱫᱩ, ᱡᱟᱦᱟᱸ ᱞᱮᱠᱟ ᱦᱤᱥᱟᱹᱵ ᱛᱮ ᱱᱚᱣᱟ ᱛᱮᱦᱮᱧᱟᱜ ᱵᱚᱱᱫ ᱢᱮᱱᱟᱜ ᱟᱠᱟᱫᱼᱟ, ᱢᱟᱣᱵᱟᱫᱤ ᱯᱟᱥᱴᱟ ᱥᱮᱱ ᱠᱷᱚᱱ ᱢᱟᱲᱟᱝ ᱨᱮᱜᱮ ᱯᱳᱥᱴᱟᱨ ᱨᱤᱞᱤᱡᱽ ᱞᱮᱱ ᱛᱟᱦᱮᱸᱱ, ᱦᱩᱢᱠᱤ ᱠᱚ ᱮᱢ ᱟᱠᱟᱫ ᱛᱟᱦᱮᱸᱱ, ᱪᱮᱫ ᱪᱮᱫ ᱟᱠᱚᱣᱟᱜ ᱚᱱᱠᱟ ᱰᱤᱢᱟᱱᱰ ᱢᱮᱱᱟᱜ ᱟᱠᱟᱫᱼᱟ, ᱪᱮᱫ ᱠᱷᱟᱹᱛᱤᱨ ᱛᱮ ᱟᱠᱚ ᱚᱱᱟ ᱴᱚᱴᱷᱟ ᱵᱚᱱᱫ ᱞᱟᱹᱜᱤᱫ ᱛᱮ ᱟᱠᱚ ᱯᱳᱥᱴᱟᱨ ᱠᱚ ᱨᱤᱞᱤᱡᱽ ᱞᱮᱫ ᱛᱟᱦᱮᱸᱱ? ᱦᱮᱸ, ᱡᱚᱦᱟᱨ ᱜᱮ ᱚᱨᱡᱩᱱ᱾ ᱦᱚᱸᱜᱼᱚᱭ ᱡᱟᱦᱟᱸ ᱠᱚ ᱛᱤᱦᱤᱧ ᱢᱟᱱᱮ ᱯᱳᱥᱴᱟᱨ ᱠᱚ ᱮᱢ ᱟᱠᱟᱫ ᱛᱟᱦᱮᱸᱫ ᱢᱟᱣᱵᱟᱫᱤ ᱠᱚᱣᱟᱜ ᱵᱚᱱᱫ, ᱚᱱᱟ ᱫᱚ ᱦᱩᱭᱩᱜ ᱠᱟᱱᱟ ᱨᱟᱡᱽᱱᱤᱛᱤᱠ ᱠᱟᱨᱚᱱ᱾ ᱡᱟᱦᱟᱸ ᱠᱚ ᱪᱟᱹᱠᱨᱤ ᱵᱟᱹᱠᱨᱤ, ᱡᱟᱦᱟᱸᱭ ᱠᱚ ᱟᱥᱚᱞ ᱫᱳᱥᱤ ᱠᱟᱱᱟ ᱠᱚ, ᱩᱱᱠᱩ ᱫᱚ ᱪᱟᱹᱠᱨᱤ ᱵᱟᱠᱚ ᱧᱟᱢ ᱠᱟᱜ ᱛᱮ, ᱡᱟᱦᱟᱸᱭ ᱫᱳᱥᱤ ᱵᱟᱝ ᱠᱟᱱᱟ ᱠᱚ, ᱡᱟᱦᱟᱸᱭ ᱠᱚᱠᱚ ᱮᱨᱮᱥᱴ ᱞᱮᱫ ᱠᱚᱣᱟ ᱠᱚ, ᱩᱱᱠᱩ ᱠᱚᱣᱟᱜ ᱠᱟᱨᱚᱱ ᱛᱮ ᱛᱤᱦᱤᱧ ᱱᱚᱣᱟ ᱨᱟᱡᱽᱱᱤᱛᱤ ᱦᱚᱛᱮᱡ ᱛᱮᱜᱮ ᱛᱤᱦᱤᱧ ᱱᱚᱣᱟ ᱵᱚᱱᱫ ᱫᱚᱠᱚ ᱢᱟᱱᱟᱣ ᱟᱠᱟᱫᱟ᱾ ᱡᱟᱦᱟᱸ ᱵᱚᱱᱫ ᱫᱚ ᱦᱩᱭᱩᱜ ᱠᱟᱱᱟ, ᱤᱭᱟᱹ ᱠᱚ ᱵᱚᱠᱥᱤ ᱨᱮᱠᱚ ᱮᱢ ᱦᱚᱴᱚ ᱠᱟᱫᱟ, ᱡᱷᱟᱲᱜᱨᱟᱢ ᱵᱚᱰᱟᱨ ᱠᱚᱨᱮ ᱠᱚ ᱮᱢ ᱦᱚᱴᱚ ᱠᱟᱫᱟ᱾ ᱚᱱᱟ ᱠᱚ ᱵᱚᱱᱫ ᱨᱮᱱᱟᱜ ᱡᱩᱫᱤ ᱫᱚᱠᱟᱱ ᱯᱟᱴ ᱠᱷᱩᱞᱟᱹ ᱛᱟᱦᱮᱱᱟ, ᱛᱚᱵᱮ ᱮᱠᱫᱚᱢ ᱢᱨᱤᱛᱛᱩ ᱫᱚᱱᱰᱚ ᱮᱢ ᱦᱩᱭᱩᱜᱼᱟ, ᱚᱱᱟ ᱠᱚ ᱮᱢ ᱠᱟᱫᱟ᱾ ᱢᱮᱱᱠᱷᱟᱱ ᱧᱮᱞᱚᱜ ᱠᱟᱱᱟ, ᱰᱮᱞᱤ ᱢᱟᱨᱠᱮᱴ ᱡᱟᱦᱟᱸᱭ ᱠᱚ ᱦᱤᱡᱩᱜᱼᱟ, ᱩᱱᱠᱩ ᱢᱟ ᱠᱤᱪᱷᱤ ᱜᱟᱱ ᱠᱚ ᱠᱷᱩᱞᱟᱹᱣ ᱟᱠᱟᱜᱼᱟ, ᱚᱱᱟ ᱵᱚᱫᱚᱞ ᱛᱮ ᱫᱚᱠᱟᱱ ᱢᱟ ᱯᱩᱨᱟᱹ ᱵᱚᱱᱫ ᱢᱮᱱᱟᱜᱼᱟ᱾ ᱢᱮᱱᱠᱷᱟᱱ ᱰᱮᱞᱤ ᱢᱟᱨᱠᱮᱴ ᱨᱮ ᱡᱟᱦᱟᱸᱭ ᱠᱚ ᱦᱤᱡᱩᱜᱼᱟ ᱠᱚ, ᱡᱟᱦᱟᱸ ᱪᱮᱫ ᱩᱛᱩ ᱛᱮᱭᱟᱜ ᱠᱚ ᱠᱤᱨᱤᱧ ᱟᱹᱠᱷᱨᱤᱧ, ᱩᱱᱠᱩ ᱫᱚ ᱧᱮᱞ ᱧᱚᱜᱚᱜ ᱠᱟᱱᱟ ᱠᱚ᱾ ᱪᱮᱫ ᱩᱱᱠᱩ ᱪᱮᱛᱟᱱ ᱨᱮ ᱱᱚᱣᱟ ᱡᱟᱦᱟᱸ ᱯᱳᱥᱴᱟᱨ ᱠᱚ ᱨᱤᱞᱤᱡᱽ ᱟᱠᱟᱫ, ᱱᱚᱣᱟ ᱨᱮᱱᱟᱜ ᱮᱥᱮᱨ ᱵᱟᱝ ᱛᱟᱦᱮᱱᱟ? ᱵᱟᱝ, ᱵᱟᱝ, ᱚᱱᱟ ᱰᱮᱞᱤ ᱢᱟᱨᱠᱮᱴ ᱠᱚ ᱡᱟᱦᱟᱸ ᱦᱮᱱᱟᱜᱼᱟ, ᱚᱱᱟ ᱠᱚᱣᱟᱜ ᱫᱚ ᱤᱭᱟᱹ ᱫᱚ ᱵᱟᱝ ᱛᱟᱦᱮᱱᱟ᱾ ᱡᱟᱦᱟᱸ ᱯᱨᱚᱛᱤᱫᱤᱱ ᱡᱟᱦᱟᱸ ᱫᱚᱠᱟᱱ ᱯᱟᱴ ᱠᱚ ᱠᱷᱩᱞᱟᱹ ᱛᱟᱦᱮᱱᱟ, ᱩᱱᱠᱩ ᱫᱚ ᱵᱮᱵᱽᱥᱟᱭᱤ, ᱩᱱᱠᱩ ᱫᱚ ᱵᱮᱵᱽᱥᱟ ᱫᱚ ᱵᱟᱝ, ᱢᱟᱱᱮ ᱛᱮᱦᱮᱧ ᱢᱮᱱᱟᱜ ᱠᱚᱣᱟ, ᱜᱟᱯᱟ ᱵᱟᱹᱱᱩᱜ ᱠᱚᱣᱟ᱾ ᱡᱟᱦᱟᱸ ᱮᱠᱟᱞᱛᱮ ᱫᱩᱲᱩᱵ ᱦᱮᱱᱟᱜ ᱠᱚᱣᱟ ᱫᱚᱠᱟᱱ ᱯᱟᱴ, ᱫᱚᱠᱟᱱ ᱠᱚᱨᱮᱱᱟᱜ, ᱩᱱᱠᱩ ᱠᱚᱣᱟᱜ ᱫᱚ ᱯᱩᱨᱟᱹᱴᱟ ᱮᱠᱟᱞ ᱜᱮ ᱵᱚᱱᱫ ᱩᱛᱟᱹᱨ ᱟᱠᱟᱱᱟ᱾ ᱟᱨ ᱢᱤᱫᱴᱟᱝ ᱠᱟᱛᱷᱟ, ᱡᱷᱚᱛᱚ ᱠᱷᱚᱱ ᱡᱟᱹᱥᱛᱤ ᱮᱥᱮᱨ ᱚᱠᱟᱨᱮ ᱧᱮᱞᱚᱜ ᱠᱟᱱᱟ ᱥᱤᱫᱩ? ᱡᱷᱚᱛᱚ ᱠᱷᱚᱱ ᱡᱟᱹᱥᱛᱤ ᱮᱥᱮᱨ ᱚᱠᱟ ᱡᱟᱭᱜᱟ ᱨᱮ ᱧᱮᱞᱚᱜ ᱠᱟᱱᱟ? ᱱᱚᱣᱟ ᱨᱮᱱᱟᱜ ᱚᱨᱥᱚᱝ ᱡᱟᱹᱥᱛᱤ ᱚᱠᱟᱨᱮ ᱵᱟᱡᱟᱣ ᱠᱟᱱᱟ? ᱡᱷᱟᱲᱜᱨᱟᱢ ᱥᱮ ᱵᱟᱸᱠᱩᱲᱟ ᱨᱮ ᱥᱮ ᱟᱨ ᱚᱠᱟ ᱦᱚᱱᱚᱛ ᱠᱚᱨᱮ ᱯᱟᱲᱟᱣ ᱠᱟᱱᱟ ᱡᱟᱹᱥᱛᱤ? ᱱᱚᱣᱟ ᱫᱚ ᱦᱚᱞᱟᱱᱚᱜ ᱵᱮᱞᱯᱟᱦᱟᱲᱤ ᱨᱮ ᱞᱮᱱᱰ ᱢᱟᱭᱤᱱ ᱠᱚ ᱥᱮᱛᱟᱜ ᱨᱮᱠᱚ ᱛᱩᱞᱟᱹᱣ ᱟᱠᱟᱫ ᱛᱟᱦᱮᱸᱫ᱾ ᱵᱮᱞᱯᱟᱦᱟᱲᱤ ᱨᱮ, ᱚᱸᱰᱮ ᱫᱚ ᱯᱩᱨᱟᱹ ᱮᱠᱫᱚᱢ ᱚᱱᱟ ᱮᱞᱟᱠᱟ ᱫᱚ ᱯᱩᱨᱟᱹ ᱪᱷᱚᱢ ᱪᱷᱚᱢ ᱢᱮᱱᱟᱜᱼᱟ᱾ ᱚᱱᱟ ᱫᱚ ᱮᱠᱫᱚᱢ ᱠᱳᱱᱳ ᱜᱟᱹᱰᱤ ᱜᱷᱚᱲᱟ ᱫᱚ ᱪᱮᱫ ᱦᱚᱸ ᱵᱟᱝ ᱪᱟᱞᱟᱜ ᱠᱟᱱᱟ, ᱮᱠᱫᱚᱢ ᱯᱩᱨᱟᱹ ᱱᱤᱥᱛᱚᱯ ᱠᱚᱨᱟ ᱜᱮ ᱦᱮᱱᱟᱜᱼᱟ᱾ ᱢᱟᱱᱮ ᱮᱠᱟᱞ᱾ ᱯᱩᱞᱤᱥ ᱯᱨᱚᱥᱟᱥᱚᱱ ᱠᱚᱣᱟᱜ ᱯᱩᱨᱟᱹ ᱯᱩᱨᱟᱹ ᱮᱠᱟᱞ ᱛᱮᱜᱮ ᱤᱭᱟᱹ ᱪᱟᱵᱟ ᱟᱠᱟᱱᱟ ᱮᱠᱫᱚᱢ ᱚᱸᱰᱮ ᱫᱚ᱾ ᱟᱨ ᱱᱚᱛᱮ ᱠᱤᱪᱷᱩ ᱵᱮᱞᱯᱟᱦᱟᱲᱤ ᱨᱮᱦᱚᱸ, ᱡᱷᱟᱲᱜᱨᱟᱢ ᱨᱮᱦᱚᱸ ᱠᱤᱪᱷᱩ ᱤᱭᱟᱹ ᱯᱟᱲᱟᱣ ᱟᱠᱟᱱᱟ, ᱥᱟᱨᱮᱝᱜᱟ ᱨᱮᱦᱚᱸ ᱯᱟᱲᱟᱣ ᱟᱠᱟᱱᱟ, ᱨᱟᱱᱤᱵᱟᱸᱫᱷ ᱨᱮᱦᱚᱸ ᱯᱟᱲᱟᱣ ᱟᱠᱟᱱᱟ, ᱱᱚᱛᱮ ᱵᱟᱸᱫᱷᱣᱟᱱ ᱨᱮᱦᱚᱸ ᱯᱟᱲᱟᱣ ᱟᱠᱟᱱᱟ, ᱵᱚᱱᱫ ᱮᱱᱟ᱾ ᱥᱮ ᱱᱚᱣᱟ ᱠᱚ ᱮᱞᱟᱠᱟ ᱨᱮᱫᱚ ᱠᱷᱩᱵ ᱠᱚᱢ ᱜᱟᱹᱰᱤ ᱪᱟᱞᱟᱜ ᱠᱟᱱᱟ, ᱯᱟᱵᱽᱞᱤᱠ ᱠᱚᱣᱟᱜ ᱢᱟᱱᱮ ᱫᱚᱠᱟᱱ ᱯᱟᱴ ᱫᱚ ᱯᱩᱨᱟᱹᱴᱟ ᱜᱮ ᱮᱠᱫᱚᱢ ᱵᱚᱱᱫᱚ ᱞᱮᱠᱟ ᱟᱠᱟᱱᱟ᱾ ᱡᱟᱦᱟᱸ ᱰᱮᱞᱤ ᱥᱮᱛᱟᱜ ᱥᱚᱵᱽᱡᱤ ᱵᱟᱡᱟᱨ ᱡᱟᱦᱟᱸ ᱠᱚᱠᱚ ᱠᱚᱨᱟᱣᱟ, ᱩᱱᱠᱩ ᱦᱚᱭᱛᱳ ᱠᱤᱪᱷᱩ ᱠᱤᱪᱷᱩ ᱠᱚ ᱦᱮᱡ ᱞᱮᱱᱟ, ᱩᱱᱠᱩ ᱦᱚᱸ ᱠᱤᱪᱷᱩ ᱵᱮᱲᱟᱭᱮᱱ ᱠᱷᱟᱱ ᱫᱚ ᱩᱱᱠᱩ ᱫᱚ ᱮᱠᱟᱞᱛᱮ ᱮᱠᱫᱚᱢ ᱡᱷᱚᱛᱚ ᱠᱚ ᱛᱩᱞᱟᱹᱣ ᱪᱟᱵᱟ ᱠᱮᱫᱟ ᱟᱹᱛᱩ ᱯᱟᱹᱛᱩ᱾ ᱡᱚᱛᱚ ᱦᱚᱲ ᱫᱚ ᱵᱟᱠᱚ ᱵᱟᱲᱟᱭ ᱟᱠᱟᱫ ᱠᱷᱟᱹᱛᱤᱨ ᱛᱮ ᱩᱱᱠᱩ ᱠᱚ ᱦᱮᱡ ᱞᱮᱱᱟ, ᱵᱟᱲᱟᱭ ᱟᱸᱡᱚᱢ ᱠᱮᱫ ᱠᱷᱟᱱ ᱠᱚ ᱛᱤᱦᱤᱧᱟᱜ ᱵᱚᱱᱫ ᱠᱟᱱᱟ ᱱᱩᱠᱩᱣᱟᱜ ᱵᱚᱱᱫ, ᱮᱭ ᱠᱟᱨᱚᱱ ᱛᱮ ᱡᱷᱚᱛᱚ ᱩᱱᱠᱩ ᱵᱟᱹᱭ ᱵᱟᱹᱭ ᱛᱮ ᱜᱩᱴᱤᱭᱟᱹ ᱯᱟᱴᱟ ᱠᱟᱛᱮ ᱚᱲᱟᱜ ᱠᱚ ᱪᱟᱞᱟᱣ ᱮᱱᱟ᱾ ᱜᱟᱹᱰᱤ ᱢᱚᱴᱚᱨ ᱪᱮᱫ ᱵᱚᱱᱫ ᱛᱟᱦᱮᱱᱟ? ᱜᱟᱹᱰᱤ ᱢᱚᱴᱚᱨ ᱫᱚ ᱯᱩᱱ ᱪᱟᱠᱟ, ᱛᱩᱨᱩᱭ ᱪᱟᱠᱟ, ᱚᱱᱟ ᱠᱚᱫᱚ ᱯᱩᱨᱟᱹᱴᱟ ᱜᱮ ᱵᱚᱱᱫᱚ ᱛᱟᱦᱮᱸ ᱠᱟᱱᱟ᱾ ᱮᱠᱢᱟᱛᱨᱚ ᱥᱚᱨᱠᱟᱨᱤ ᱜᱟᱹᱰᱤ ᱛᱮ ᱢᱤᱫᱴᱤᱡ ᱵᱟᱨᱭᱟ ᱦᱟᱸᱰᱮ ᱱᱟᱰᱮ ᱪᱟᱞᱟᱜ ᱠᱟᱱᱟ᱾ ᱮᱠᱟᱞ, ᱮᱠᱟᱞ ᱥᱤᱫᱩ, ᱟᱭᱢᱟ ᱥᱟᱨᱦᱟᱣ ᱥᱟᱱᱟᱢ ᱞᱮᱠᱟᱱᱟᱜ ᱠᱷᱚᱵᱚᱨ ᱠᱚ ᱞᱟᱹᱭ ᱥᱚᱫᱚᱨ ᱞᱟᱹᱜᱤᱫ ᱛᱮ᱾